ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱠᱚᱱᱴᱮᱱᱴ ᱫᱚ ᱚᱱᱠᱟ ᱞᱮᱠᱟᱱᱟᱜ ᱵᱟᱝ ᱧᱟᱢ ᱦᱩᱭᱩᱜ ᱠᱟᱱᱟ, ᱛᱚ ᱚᱱᱟ ᱠᱷᱟᱹᱛᱤᱨ ᱢᱤᱫᱴᱮᱱ ᱤᱧᱟᱹᱜ ᱡᱟᱦᱟᱸ ᱢᱮᱱ ᱢᱟᱠᱥᱟᱫ ᱡᱟᱦᱟᱸ ᱛᱟᱦᱮᱸ ᱠᱟᱱ ᱛᱤᱧᱟᱹ ᱤᱧᱟᱹᱜ ᱞᱟᱭᱤᱯᱷ ᱨᱮᱱᱟᱜ ᱡᱟᱦᱟᱸ ᱢᱳᱴᱤᱵᱷᱮᱥᱚᱱᱟᱞ ᱵᱷᱤᱰᱤᱭᱳ ᱵᱮᱱᱟᱣ ᱨᱮᱱᱟᱜ ᱤᱪᱪᱷᱟᱹ ᱛᱟᱦᱮᱸ ᱠᱟᱱ ᱛᱤᱧᱟᱹ, ᱛᱚ ᱚᱱᱟ ᱠᱚ ᱱᱤᱭᱮ ᱠᱟᱹᱴᱤᱡ ᱜᱟᱯᱟᱞᱢᱟᱨᱟᱣ ᱦᱩᱭᱩᱜ ᱟᱵᱚᱱ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱟᱵᱚ ᱱᱤᱛᱚᱜ ᱡᱟᱦᱟᱸ ᱟᱵᱚᱣᱟᱜ ᱢᱟᱹᱱᱢᱤ ᱡᱤᱭᱚᱱ ᱛᱟᱵᱚᱱ, ᱛᱚ ᱢᱟᱹᱱᱢᱤ ᱡᱤᱭᱚᱱ ᱫᱚ ᱠᱤᱪᱷᱩ ᱫᱤᱱ ᱞᱟᱹᱜᱤᱫ ᱱᱚᱣᱟ ᱫᱷᱩᱲᱤ ᱫᱷᱟᱹᱨᱛᱤ ᱨᱮ ᱢᱮᱱᱟᱜ ᱵᱚᱱᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚ ᱡᱟᱦᱟᱸ ᱟᱵᱚ ᱢᱟᱹᱱᱢᱤ ᱡᱤᱭᱚᱱ ᱛᱟᱵᱚᱱ, ᱟᱵᱚᱣᱟᱜ ᱴᱟᱭᱤᱢ ᱟᱹᱰᱤ ᱤᱢᱯᱚᱨᱴᱮᱱᱴ ᱡᱤᱱᱤᱥ ᱠᱟᱱ ᱛᱟᱵᱚᱱᱟ᱾ ᱴᱟᱭᱤᱢ, ᱡᱟᱦᱟᱸ ᱥᱚᱢᱚᱭ, ᱢᱟᱹᱱᱢᱤ ᱡᱤᱭᱚᱱ ᱨᱮᱱᱟᱜ ᱡᱟᱦᱟᱸ ᱥᱚᱢᱚᱭ, ᱚᱱᱟ ᱫᱚ ᱟᱹᱰᱤ ᱤᱢᱯᱚᱨᱴᱮᱱᱴ ᱡᱤᱱᱤᱥ ᱠᱟᱱ ᱛᱟᱵᱚᱱᱟ᱾ ᱛᱚ ᱚᱱᱟ ᱠᱷᱟᱹᱛᱤᱨ ᱤᱧ ᱢᱮᱱᱟ, ᱥᱚᱢᱚᱭ ᱫᱚ ᱵᱚᱨᱵᱟᱫ ᱫᱚ ᱵᱟᱝ ᱫᱚᱨᱠᱟᱨ᱾ ᱥᱚᱵ ᱥᱚᱢᱚᱭ ᱠᱳᱱᱳ ᱥᱩᱠ ᱨᱮᱱᱟᱜ ᱫᱚ ᱩᱭᱦᱟᱹᱨ ᱵᱷᱟᱵᱽᱱᱟ ᱥᱮ ᱪᱤᱱᱛᱟᱹ ᱵᱷᱟᱵᱽᱱᱟ ᱚᱱᱠᱟᱱᱟᱜ ᱞᱮᱠᱟᱱᱟᱜ ᱫᱚᱦᱚ ᱜᱮ ᱵᱟᱝ ᱜᱟᱱᱚᱜᱼᱟ ᱢᱟᱭᱤᱱᱰ ᱨᱮ᱾ ᱥᱟᱨᱟ ᱡᱤᱵᱚᱱ ᱡᱚᱛᱫᱤᱱ ᱦᱚᱲᱢᱚ ᱨᱮ ᱡᱤᱣᱤ ᱛᱟᱦᱮᱱᱟ, ᱛᱚᱛᱫᱤᱱ ᱢᱮᱦᱱᱚᱛ ᱠᱟᱛᱮ ᱜᱮ ᱛᱟᱦᱮᱱ ᱞᱟᱹᱠᱛᱤ᱾ ᱠᱟᱨᱚᱱ ᱦᱩᱭᱩᱜ ᱠᱟᱱᱟ, ᱢᱟᱹᱱᱢᱤ ᱡᱤᱭᱚᱱ ᱨᱮᱜᱮᱢ ᱢᱮᱦᱱᱚᱛᱟ, ᱠᱤᱱᱛᱩ ᱵᱚᱸᱜᱟ ᱛᱟᱞᱟ ᱞᱮᱱᱠᱷᱟᱱᱮᱢ, ᱛᱚᱠᱷᱚᱱ ᱫᱚ ᱟᱫᱚ ᱪᱮᱫ ᱦᱚᱸ ᱪᱤᱠᱟᱹ ᱛᱮᱱᱟᱜ ᱵᱟᱝ ᱛᱟᱦᱮᱱ ᱛᱟᱢᱟ᱾ ᱡᱟᱦᱟᱸ ᱛᱤᱱᱟᱹᱜ ᱠᱚᱨᱟᱣ ᱨᱮᱱᱟᱜ ᱛᱟᱦᱮᱱ ᱛᱟᱢᱟ, ᱱᱤᱛᱚᱜ ᱜᱮ ᱢᱟᱹᱱᱢᱤ ᱡᱤᱭᱚᱱ ᱨᱮᱜᱮ ᱢᱮᱦᱱᱚᱛ ᱢᱮ, ᱠᱚᱥᱴᱚᱜ ᱢᱮ, ᱞᱟᱭᱤᱵᱨᱮᱨᱤ ᱢᱟᱹᱱᱢᱤ ᱡᱤᱭᱚᱱ ᱨᱮ ᱠᱤᱪᱷᱩ ᱠᱚᱨᱟᱣ ᱠᱟᱛᱮ ᱩᱫᱩᱜ ᱢᱮ, ᱡᱚᱛᱚᱴᱟ ᱥᱚᱢᱵᱷᱚᱵ ᱠᱚᱨᱟᱣ ᱠᱟᱛᱮ ᱩᱫᱩᱜ ᱢᱮ᱾ ᱡᱷᱚᱛᱚ ᱦᱚᱲ ᱫᱟᱨᱟᱭ ᱜᱮ ᱡᱷᱚᱛᱚ ᱠᱤᱪᱷᱩ ᱥᱚᱢᱵᱷᱚᱵ᱾ ᱡᱟᱦᱟᱸ ᱞᱮᱠᱟᱱᱟᱜ ᱫᱟᱲᱮᱭᱟᱜ ᱢᱟ, ᱚᱱᱠᱟ ᱞᱮᱠᱟᱱᱟᱜ ᱠᱚᱨᱟᱣ ᱢᱮ, ᱡᱷᱚᱛᱚ ᱠᱤᱪᱷᱩ ᱜᱮ ᱥᱚᱢᱵᱷᱚᱵ᱾ ᱠᱤᱱᱛᱩ ᱚᱱᱟ ᱡᱟᱦᱟᱸᱢ ᱠᱚᱨᱟᱣ ᱥᱟᱱᱟᱭᱮᱫ ᱢᱮ, ᱚᱱᱟᱨᱮ ᱢᱮᱦᱱᱚᱛ ᱢᱮ, ᱥᱴᱨᱟᱜᱮᱞ ᱢᱮ, ᱪᱮᱥᱴᱟᱭ ᱢᱮ, ᱴᱷᱤᱠ ᱢᱤᱫ ᱫᱤᱱ ᱦᱤᱞᱳᱜ ᱚᱱᱟ ᱥᱟᱠᱥᱮᱥᱯᱷᱩᱞ ᱦᱩᱭᱩᱜ ᱜᱮᱭᱟ᱾ ᱛᱚ ᱚᱱᱟ ᱠᱷᱟᱹᱛᱤᱨ ᱤᱧ ᱢᱮᱱᱟ, ᱴᱟᱭᱤᱢ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱴᱟᱭᱤᱢ ᱮᱢᱚᱜ ᱞᱟᱜᱟᱜᱼᱟ ᱱᱤᱡᱮ ᱴᱷᱮᱱ, ᱱᱤᱡᱮᱨ ᱪᱮᱛᱟᱱ ᱨᱮ ᱤᱢᱯᱚᱨᱴᱮᱱᱴ ᱮᱢᱚᱜ ᱦᱩᱭᱩᱜᱼᱟ, ᱱᱤᱡᱮ ᱤᱢᱯᱚᱨᱴᱮᱱᱴ ᱮᱢᱟᱜ ᱦᱩᱭᱩᱜᱼᱟ᱾ ᱦᱚᱲ ᱫᱚ ᱤᱢᱯᱚᱨᱴᱮᱱᱴ ᱫᱚ ᱫᱚᱢᱮ ᱟᱞᱚᱢ ᱮᱢᱟ ᱠᱚᱣᱟ, ᱠᱟᱨᱚᱱ ᱫᱚ ᱦᱩᱭᱩᱜ ᱠᱟᱱᱟ, ᱱᱤᱡᱮᱨᱟᱜ ᱞᱟᱭᱤᱯᱷ ᱫᱚ ᱱᱤᱡᱮ ᱜᱮ ᱵᱟᱜᱟᱣ ᱦᱩᱭᱩᱜᱼᱟ᱾ ᱦᱚᱲ ᱫᱚ ᱱᱤᱡᱮᱨᱟᱜ ᱯᱷᱟᱭᱫᱟ ᱞᱟᱹᱜᱤᱫ ᱠᱚ ᱧᱮᱞ ᱢᱮᱭᱟ, ᱠᱤᱱᱛᱩ ᱱᱤᱡᱮᱨᱟᱜ ᱞᱟᱭᱤᱯᱷ ᱫᱚ ᱱᱤᱡᱮ ᱛᱮᱜᱮ ᱵᱟᱜᱟᱣ ᱨᱮᱱᱟᱜ ᱪᱮᱥᱴᱟᱭ ᱢᱮ᱾ ᱠᱟᱨᱚᱱ ᱫᱚ ᱦᱩᱭᱩᱜ ᱠᱟᱱᱟ, ᱱᱤᱡᱮᱨᱟᱜ ᱞᱟᱭᱤᱯᱷ ᱞᱟᱹᱜᱤᱫ ᱫᱚ ᱦᱚᱲ ᱠᱚ ᱥᱟᱦᱟᱡᱽᱡᱚ ᱢᱮ, ᱡᱟᱦᱟᱸᱭ ᱠᱚ ᱦᱚᱲ ᱠᱚ ᱥᱟᱦᱟᱡᱽᱡᱚ ᱢᱮ, ᱩᱱᱠᱩ ᱫᱚ ᱴᱷᱤᱠ ᱜᱮᱭᱟ, ᱩᱱᱠᱩ ᱫᱚ ᱥᱟᱨᱦᱟᱣ ᱠᱚᱢ᱾ ᱥᱟᱦᱟᱡᱽᱡᱚᱭᱮᱫ ᱢᱮᱭᱟ ᱠᱚ ᱡᱚᱠᱷᱚᱱ, ᱥᱟᱦᱟᱡᱽᱡᱚ ᱫᱚ ᱦᱟᱛᱟᱣ ᱞᱟᱹᱠᱛᱤ ᱠᱟᱱᱟ, ᱠᱤᱱᱛᱩ ᱱᱤᱡᱮᱨᱟᱜ ᱡᱟᱦᱟᱸ ᱢᱟᱠᱥᱟᱫ, ᱚᱱᱟ ᱦᱚᱸ ᱯᱩᱨᱟᱹᱣ ᱨᱮᱱᱟᱜ ᱨᱤᱠᱟᱹᱭ ᱛᱟᱠᱚ ᱢᱮ᱾ ᱟᱨ ᱦᱚᱲ ᱦᱚᱸ ᱡᱟᱦᱟᱸ ᱠᱚ ᱦᱮᱞᱯᱮᱫ ᱢᱮᱭᱟ, ᱚᱱᱟ ᱦᱚᱸ ᱦᱟᱛᱟᱣ ᱢᱮ, ᱟᱨ ᱦᱚᱲ ᱦᱚᱸ ᱦᱮᱞᱯ ᱠᱚᱢ, ᱛᱚ ᱚᱱᱟ ᱦᱚᱸ ᱞᱟᱹᱠᱛᱤ ᱠᱟᱱᱟ᱾ ᱛᱚ ᱴᱟᱠᱟ ᱯᱩᱭᱥᱟᱹ ᱫᱷᱚᱱ ᱫᱚᱣᱞᱚᱛ ᱛᱮ ᱡᱩᱫᱤᱢ ᱢᱟᱨᱟᱝᱚᱜᱼᱟ ᱥᱮ ᱢᱟᱨᱟᱝ ᱢᱟᱨᱟᱝ ᱧᱩᱛᱩᱢ ᱛᱮ ᱡᱩᱫᱤᱢ ᱢᱟᱨᱟᱝᱚᱜᱼᱟ, ᱠᱤᱱᱛᱩ ᱟᱢ ᱫᱚ ᱠᱳᱱᱳ ᱫᱤᱱ ᱦᱚᱸ ᱢᱟᱨᱟᱝ ᱠᱟᱛᱮᱫ ᱫᱚ ᱵᱟᱢ ᱛᱟᱦᱮᱸ ᱫᱟᱲᱮᱭᱟᱜᱼᱟ᱾ ᱡᱮᱦᱤᱞᱳᱜ ᱟᱢᱟᱜ ᱢᱮᱦᱱᱚᱛ ᱛᱮ ᱥᱮ ᱟᱢᱟᱜ ᱴᱮᱞᱮᱱᱴ ᱛᱮ, ᱟᱢᱟᱜ ᱮᱠᱥᱯᱤᱨᱤᱭᱮᱱᱥ ᱛᱮ ᱡᱮᱦᱤᱞᱳᱜ ᱮᱢ ᱢᱟᱨᱟᱝ ᱫᱟᱲᱮᱭᱟᱜᱼᱟ, ᱩᱱ ᱦᱤᱞᱳᱜ ᱜᱮ ᱴᱟᱠᱟ ᱯᱩᱭᱥᱟᱹ ᱫᱷᱚᱱ ᱫᱚᱣᱞᱚᱛ ᱟᱢ ᱴᱷᱮᱱᱮ ᱫᱟᱹᱲ ᱟᱹᱜᱩᱭᱟ, ᱟᱢᱟᱜ ᱢᱮᱦᱱᱚᱛ ᱧᱮᱞᱛᱮ ᱥᱮ ᱟᱢᱟᱜ ᱴᱮᱞᱮᱱᱴ ᱧᱮᱞᱛᱮ᱾ ᱛᱚ ᱚᱱᱟ ᱠᱷᱟᱹᱛᱤᱨᱤᱧ ᱢᱮᱱᱟ, ᱴᱟᱠᱟ ᱯᱚᱭᱥᱟ ᱛᱟᱭᱱᱚᱢ ᱨᱮᱫᱚ ᱟᱞᱚᱯᱮ ᱫᱟᱹᱲᱟ, ᱥᱮ ᱫᱷᱚᱱ ᱫᱚᱣᱞᱚᱛ ᱧᱮᱞ ᱛᱮᱫᱚ ᱟᱞᱚᱯᱮ ᱫᱟᱹᱲᱟ᱾ ᱟᱨ ᱧᱩᱛᱩᱢ ᱢᱟᱨᱟᱝ ᱜᱮᱛᱤᱧᱟ ᱢᱮᱱᱛᱮ ᱟᱞᱚᱯᱮ ᱢᱚᱱᱮᱭᱟ ᱡᱮ ᱵᱤᱨᱟᱴ ᱢᱚᱦᱟᱱ ᱦᱚᱲ ᱠᱟᱹᱱᱟᱹᱧ᱾ ᱛᱚ ᱢᱮᱦᱱᱚᱛ ᱯᱮ, ᱥᱴᱨᱟᱜᱮᱞ ᱯᱮ, ᱥᱚᱴᱷᱤᱠ ᱡᱟᱭᱜᱟ ᱨᱮ ᱥᱚᱴᱷᱤᱠ ᱞᱮᱠᱟ ᱠᱟᱹᱢᱤ ᱛᱟᱵᱚᱱ ᱯᱮ᱾ ᱴᱷᱤᱠ ᱥᱴᱨᱟᱜᱮᱞ ᱠᱟᱛᱮ ᱢᱤᱫ ᱫᱤᱱ ᱦᱤᱞᱳᱜ ᱢᱮᱦᱱᱚᱛ ᱠᱟᱛᱮ ᱵᱚᱱ ᱛᱤᱭᱳᱜ ᱜᱮᱭᱟ᱾ ᱤᱧ ᱦᱚᱸᱧ ᱢᱮᱦᱱᱚᱛ ᱛᱟᱵᱚᱱᱟ᱾ ᱛᱚ ᱚᱱᱟ ᱦᱩᱭᱩᱜ ᱠᱟᱱᱟ ᱠᱟᱛᱷᱟ, ᱢᱮᱦᱱᱚᱛ ᱞᱟᱹᱠᱛᱤ ᱠᱟᱱᱟ᱾ ᱞᱟᱭᱤᱯᱷ ᱨᱮ ᱥᱚᱢᱚᱥᱥᱟ ᱫᱚ ᱦᱤᱡᱩᱜ ᱜᱮᱭᱟ, ᱥᱚᱢᱚᱥᱥᱟ ᱧᱮᱞᱛᱮ ᱫᱟᱹᱲ ᱫᱚ ᱵᱟᱝ ᱜᱟᱱᱚᱜᱼᱟ᱾ ᱥᱚᱢᱚᱥᱥᱟ ᱥᱚᱢᱟᱫᱷᱟᱱ ᱨᱮᱱᱟᱜ ᱵᱚᱱ ᱨᱤᱠᱟᱹᱭ ᱢᱟ᱾ ᱥᱚᱢᱚᱥᱥᱟ ᱫᱚ ᱞᱟᱭᱤᱯᱷ ᱨᱮ ᱦᱤᱡᱩᱜ ᱜᱮᱭᱟ, ᱦᱤᱡᱩᱜ ᱟᱠᱟᱫ ᱜᱮ ᱛᱟᱦᱮᱱᱟ᱾ ᱡᱚᱛ ᱫᱤᱱ ᱞᱟᱭᱤᱯᱷ ᱨᱮ ᱥᱚᱢᱚᱥᱥᱟ ᱦᱤᱡᱩᱜᱼᱟ, ᱛᱚᱛ ᱫᱤᱱ ᱜᱮ ᱢᱚᱱᱮ ᱢᱮ ᱡᱮ ᱤᱧ ᱫᱩᱱᱤᱭᱟᱹ ᱫᱷᱟᱹᱨᱛᱤ ᱨᱮ ᱵᱟᱧᱪᱟᱣ ᱠᱟᱛᱮ ᱢᱤᱱᱟᱹᱧᱟ᱾ ᱡᱮ ᱦᱤᱞᱳᱜ ᱥᱚᱢᱚᱥᱥᱟ ᱪᱟᱵᱟᱭᱮᱱ ᱛᱟᱢᱟ ᱟᱢᱟᱜ ᱡᱤᱭᱚᱱ ᱨᱮ, ᱢᱚᱱᱮ ᱢᱮ ᱡᱮ ᱤᱧ ᱫᱚ ᱵᱟᱹᱱᱩᱧᱟ, ᱟᱫᱚ ᱥᱚᱢᱚᱥᱥᱟ ᱪᱟᱵᱟᱣ ᱠᱟᱱᱟ, ᱢᱟᱱᱮ ᱤᱧ ᱦᱚᱸ ᱵᱟᱹᱱᱩᱧᱟ ᱫᱩᱱᱤᱭᱟᱹ ᱫᱷᱟᱹᱨᱛᱤ ᱨᱮ᱾ ᱛᱚ ᱚᱱᱟ ᱠᱷᱟᱹᱛᱤᱨ ᱤᱧ ᱢᱮᱱᱟ, ᱥᱚᱢᱚᱥᱥᱟ ᱫᱚ ᱦᱤᱡᱩᱜ ᱜᱮᱭᱟ, ᱠᱤᱱᱛᱩ ᱥᱚᱢᱚᱥᱥᱟ ᱥᱚᱢᱟᱫᱷᱟᱱ ᱨᱮᱱᱟᱜ ᱮᱠᱥᱯᱤᱨᱤᱭᱮᱱᱥ ᱛᱟᱦᱮᱸ ᱫᱚᱨᱠᱟᱨ, ᱥᱮ ᱚᱱᱠᱟ ᱞᱮᱠᱟᱱᱟᱜ ᱴᱮᱞᱮᱱᱴ ᱟᱢ ᱴᱷᱮᱱ ᱚᱱᱠᱟᱱᱟᱜ ᱮᱠᱥᱯᱤᱨᱤᱭᱮᱱᱥ ᱦᱟᱛᱟᱣ ᱞᱟᱹᱠᱛᱤ ᱠᱟᱱᱟ᱾ ᱥᱚᱢᱚᱥᱥᱟ ᱥᱚᱢᱟᱫᱷᱟᱱ ᱢᱮ᱾ 1000 ᱥᱚᱢᱚᱥᱥᱟ ᱡᱩᱫᱤ ᱦᱤᱡᱩᱜ ᱠᱟᱱ ᱛᱟᱢᱟ, ᱢᱚᱱᱮ ᱢᱮ ᱡᱮ 1000 ᱢᱟᱨᱟᱝ ᱡᱟᱭᱜᱟ ᱨᱤᱧ ᱛᱤᱭᱳᱜ ᱨᱮᱱᱟᱜ ᱚᱯᱥᱮᱱ ᱦᱤᱡᱩᱜ ᱠᱟᱱ ᱛᱤᱧᱟᱹ᱾ 1000 ᱥᱚᱢᱚᱥᱥᱟ ᱧᱮᱞᱛᱮ ᱟᱞᱚᱢ ᱵᱚᱛᱚᱨᱚᱜᱼᱟ᱾ ᱥᱚᱢᱚᱥᱥᱟ ᱦᱤᱡᱩᱜ ᱠᱟᱱᱟ ᱢᱟᱱᱮ ᱵᱷᱟᱞᱮ ᱠᱤᱪᱷᱩ ᱦᱚᱸ ᱦᱤᱡᱩᱜ ᱠᱟᱱᱟ ᱟᱢᱟᱜ ᱥᱴᱨᱟᱜᱮᱞ ᱨᱮ ᱥᱮ ᱟᱢᱟᱜ ᱢᱮᱦᱱᱚᱛ ᱨᱮ᱾ ᱱᱚᱣᱟ ᱢᱚᱱᱮ ᱢᱮ ᱡᱮ ᱡᱟᱦᱟᱸ ᱛᱤᱱᱟᱹᱜ 1000 ᱥᱚᱢᱚᱥᱥᱟ ᱦᱤᱡᱩᱜ ᱠᱟᱱᱟ ᱥᱮ ᱦᱤᱡᱩᱜ ᱠᱟᱱᱟ, ᱢᱚᱱᱮ ᱢᱮ ᱡᱮ ᱵᱚᱸᱜᱟ ᱵᱩᱨᱩ ᱥᱮ ᱟᱵᱚᱨᱮᱱ ᱵᱚᱸᱜᱟ ᱵᱩᱨᱩ ᱠᱚᱠᱚ ᱥᱮ ᱪᱟᱸᱫᱳ ᱵᱚᱸᱜᱟᱭ ᱯᱚᱨᱤᱠᱠᱷᱟᱭᱮᱫ ᱵᱚᱱᱟ᱾ ᱛᱚ ᱥᱚᱢᱚᱥᱥᱟ ᱧᱮᱞᱛᱮ ᱫᱟᱹᱲ ᱵᱟᱝ ᱜᱟᱱᱚᱜᱼᱟ, ᱥᱚᱢᱚᱥᱥᱟ ᱥᱚᱢᱟᱫᱷᱟᱱ ᱨᱮᱱᱟᱜ ᱵᱚᱱ ᱨᱤᱠᱟᱹᱭᱟ᱾ ᱟᱨ ᱚᱱᱠᱟ ᱞᱮᱠᱟᱱᱟᱜ ᱮᱠᱥᱯᱤᱨᱤᱭᱮᱱᱥ ᱥᱮ ᱚᱱᱠᱟ ᱞᱮᱠᱟᱱᱟᱜ ᱴᱮᱞᱮᱱᱴ ᱥᱮ ᱚᱱᱠᱟ ᱞᱮᱠᱟᱱᱟᱜ ᱵᱩᱫᱽᱫᱷᱤ ᱵᱚᱱ ᱦᱟᱛᱟᱣᱟ, ᱯᱚᱨᱚᱵᱚᱨᱛᱤ ᱠᱟᱞ ᱨᱮ ᱚᱱᱠᱟᱱᱟᱜ ᱥᱚᱢᱚᱥᱥᱟ ᱨᱮ ᱵᱟᱝᱵᱚᱱ ᱧᱩᱨᱩᱜ ᱢᱟ᱾ ᱥᱚᱢᱚᱥᱥᱟ ᱨᱮᱵᱚᱱ ᱧᱩᱨᱩᱜ ᱨᱮᱦᱚᱸ ᱥᱚᱢᱟᱫᱷᱟᱱ ᱨᱮᱱᱟᱜ ᱵᱚᱱ ᱪᱮᱥᱴᱟ ᱵᱚᱱ, ᱡᱟᱦᱟᱸᱭ ᱥᱚᱢᱟᱫᱷᱟᱱ ᱫᱟᱲᱮᱭᱟᱜ ᱢᱟᱱ ᱵᱚᱱ ᱵᱷᱟᱞᱮ ᱴᱷᱤᱠ ᱵᱷᱟᱵᱛᱮ᱾ ᱱᱤᱛᱚᱜ ᱡᱟᱦᱟᱸᱭ ᱟᱵᱚ ᱞᱟᱡᱟᱜ ᱵᱚᱱᱟ ᱠᱚ, ᱚᱯᱚᱢᱟᱱᱮᱫ ᱵᱚᱱᱟ ᱠᱚ, ᱛᱚ ᱱᱤᱡᱮ ᱟᱵᱚ ᱠᱚᱪᱟᱨᱮ, ᱚᱲᱟᱜ ᱠᱚᱪᱟᱨᱮ ᱫᱩᱲᱩᱵ ᱠᱟᱛᱮ ᱨᱟᱜ ᱵᱚᱱ ᱨᱟᱜᱟ, ᱨᱟᱜ ᱠᱟᱛᱮ ᱠᱳᱱᱳ ᱯᱷᱟᱭᱫᱟ ᱫᱚ ᱵᱟᱹᱱᱩᱜ ᱛᱟᱵᱚᱱᱟ᱾ ᱛᱚ ᱪᱮᱫ ᱯᱷᱟᱭᱫᱟ ᱢᱮᱱᱟᱜ ᱛᱟᱵᱚᱱᱟ? ᱨᱟᱜ ᱠᱮᱫᱟᱢ ᱢᱤᱫ ᱜᱷᱟᱹᱲᱤᱡ ᱞᱟᱹᱜᱤᱫ, ᱢᱚᱱᱮ ᱡᱤᱣᱤ ᱴᱷᱟᱱᱰᱟᱭᱮᱱ ᱛᱟᱢᱟ, ᱠᱳᱱᱳ ᱞᱟᱵᱷ ᱵᱟᱝ ᱛᱟᱦᱮᱸ ᱞᱮᱱᱟ᱾ ᱠᱤᱱᱛᱩ ᱟᱢ ᱡᱟᱦᱟᱸᱭ ᱠᱚ ᱚᱯᱚᱢᱟᱱᱮᱫ ᱢᱮᱭᱟ, ᱞᱟᱡᱟᱣᱮᱫ ᱢᱮᱭᱟ, ᱤᱱᱥᱟᱞᱴᱮᱫ ᱢᱮᱭᱟ, ᱡᱟᱦᱟᱸ ᱨᱮᱜᱮ ᱟᱢ ᱢᱚᱱᱮ ᱢᱮ ᱡᱮ ᱵᱷᱟᱜᱽᱜᱚᱢᱟᱱ ᱦᱚᱲ ᱠᱟᱱᱟᱢ, ᱟᱢ ᱜᱮ ᱦᱩᱭᱩᱜ ᱠᱟᱱᱟᱢ ᱠᱤᱥᱢᱟᱛ ᱵᱟᱞᱟ ᱦᱚᱲ, ᱟᱢ ᱜᱮ ᱢᱤᱫ ᱫᱤᱱ ᱦᱤᱞᱳᱜ ᱵᱷᱟᱞᱮ ᱠᱤᱪᱷᱩᱢ ᱠᱚᱨᱟᱣ ᱫᱟᱲᱮᱭᱟᱜᱼᱟ᱾ ᱟᱢ ᱠᱚ ᱞᱟᱡᱟᱣ ᱚᱯᱚᱢᱟᱱᱮᱫ ᱢᱮᱭᱟ ᱢᱮᱱᱛᱮ ᱟᱞᱚᱢ ᱨᱟᱹᱜᱤ ᱟᱹᱲᱤᱥᱚᱜᱼᱟ, ᱡᱚᱛᱚ ᱦᱚᱲ ᱥᱟᱨᱦᱟᱣ ᱮᱢᱟ ᱠᱚᱢ, ᱴᱷᱤᱠ ᱜᱮᱭᱟ ᱡᱚᱛᱚ ᱠᱤᱪᱷᱩ᱾ ᱠᱤᱱᱛᱩ ᱟᱢ ᱢᱤᱫ ᱫᱤᱱ ᱦᱤᱞᱳᱜ ᱮᱢᱚᱱ ᱥᱴᱨᱟᱜᱮᱞ ᱢᱮ, ᱮᱛᱚ ᱢᱮᱦᱱᱚᱛ ᱢᱮ, ᱮᱛᱚᱢ ᱢᱮᱦᱱᱚᱛᱟ, ᱢᱮᱦᱱᱚᱛ ᱠᱟᱛᱮ ᱜᱮ ᱛᱟᱦᱮᱱ ᱢᱮ᱾ ᱠᱟᱹᱴᱤᱡ ᱦᱚᱸ ᱥᱩᱠ ᱨᱮᱱᱟᱜ ᱦᱟᱛᱟᱣ ᱨᱮᱱᱟᱜ ᱫᱚ ᱟᱞᱚᱢ ᱪᱮᱥᱴᱟᱭ ᱛᱟᱢᱟ᱾ ᱥᱩᱠ ᱫᱚ ᱴᱷᱤᱠ ᱟᱢᱟᱜ ᱢᱮᱦᱱᱚᱛ ᱧᱮᱞᱛᱮ ᱥᱩᱠ ᱫᱚ ᱴᱷᱤᱠᱮ ᱫᱟᱹᱲ ᱟᱹᱜᱩᱭᱟ᱾ ᱟᱢᱟᱜ ᱢᱮᱦᱱᱚᱛ ᱨᱮ ᱡᱩᱫᱤ ᱚᱱᱠᱟ ᱞᱮᱠᱟᱱᱟᱜ ᱥᱟᱹᱨᱤ ᱡᱩᱫᱤ ᱢᱮᱦᱱᱚᱛ ᱡᱩᱫᱤ ᱛᱟᱦᱮᱱ ᱛᱟᱢᱟ, ᱮᱢᱚᱱ ᱪᱮᱧᱡᱽ ᱮᱢ ᱯᱚᱨᱤᱵᱚᱨᱛᱚᱱ ᱮᱢ ᱟᱹᱜᱩᱭ ᱛᱟᱢᱟ ᱱᱤᱡᱮ ᱴᱷᱮᱱ, ᱟᱢᱟᱜ ᱯᱚᱨᱤᱵᱚᱨᱛᱚᱱ ᱧᱮᱞᱛᱮ ᱦᱚᱲ ᱠᱚ ᱚᱵᱟᱠᱚᱜ ᱢᱟ, ᱞᱟᱹᱭᱟ ᱠᱚ, "ᱥᱟᱞᱟ ᱱᱩᱭ ᱫᱚ ᱩᱱᱤ ᱠᱟᱱᱟᱭ ᱥᱮ ᱵᱟᱝ, ᱡᱟᱦᱟᱸᱭ ᱜᱤᱫᱽᱨᱟᱹ ᱤᱧᱤᱧ ᱧᱮᱞ ᱞᱮᱫᱮ ᱛᱟᱦᱮᱸᱫ, ᱩᱱᱤ ᱜᱤᱫᱽᱨᱟᱹ ᱠᱟᱱᱟᱭ ᱥᱮ ᱵᱟᱝ ᱠᱟᱱᱟᱭ?" ᱛᱚ ᱚᱱᱮ ᱚᱱᱠᱟ ᱞᱮᱠᱟ ᱢᱮᱦᱱᱚᱛ ᱦᱩᱭᱩᱜᱼᱟ, ᱚᱱᱮ ᱚᱱᱠᱟ ᱞᱮᱠᱟ ᱥᱴᱨᱟᱜᱮᱞ ᱦᱩᱭᱩᱜᱼᱟ, ᱚᱱᱮ ᱚᱱᱠᱟ ᱞᱮᱠᱟ ᱯᱟᱞᱴᱟᱜ ᱦᱩᱭᱩᱜᱼᱟ, ᱪᱮᱧᱡᱚᱜ ᱦᱩᱭᱩᱜ ᱠᱷᱟᱱ ᱫᱚ ᱚᱱᱠᱟ ᱞᱮᱠᱟ ᱪᱮᱧᱡᱚᱜ ᱦᱩᱭᱩᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱢᱟᱹᱱᱢᱤ ᱡᱤᱭᱚᱱ ᱡᱚᱛ ᱜᱷᱟᱹᱲᱤᱡ ᱢᱮᱱᱟᱜᱼᱟ, ᱛᱚᱛ ᱜᱷᱟᱹᱲᱤᱡ ᱢᱚᱱᱮ ᱢᱮ ᱡᱮ ᱠᱤᱪᱷᱩ ᱠᱚᱨᱟᱣ ᱨᱮᱱᱟᱜ ᱱᱤᱛᱚᱜ ᱦᱚᱸ ᱚᱯᱥᱮᱱ ᱢᱮᱱᱟᱜ ᱛᱤᱧ ᱜᱮᱭᱟ᱾ ᱡᱟᱦᱟᱸ ᱛᱤᱱᱟᱹᱜ ᱠᱩᱠᱢᱩ ᱠᱚ, ᱤᱪᱪᱷᱟᱹ ᱠᱚ ᱢᱮᱱᱟᱜᱼᱟ, ᱱᱚᱣᱟ ᱢᱟᱹᱱᱢᱤ ᱡᱤᱭᱚᱱ ᱨᱮᱜᱮ ᱯᱩᱨᱚᱱ ᱨᱮᱱᱟᱜ ᱪᱮᱥᱴᱟᱭ ᱢᱮ᱾ ᱟᱨ ᱯᱩᱨᱚᱱ ᱨᱮᱱᱟᱜ ᱡᱩᱫᱤᱢ ᱪᱮᱥᱴᱟᱭᱟ, ᱟᱢᱟᱜ ᱠᱩᱠᱢᱩ ᱨᱮ ᱡᱩᱫᱤ ᱯᱷᱳᱠᱟᱥ ᱡᱩᱫᱤᱢ ᱫᱚᱦᱚᱭ ᱛᱟᱢᱟ, ᱮᱸᱰᱮᱠᱷᱟᱱ ᱪᱟᱸᱫᱳ ᱵᱚᱸᱜᱟ ᱦᱚᱸ ᱜᱚᱲᱚᱭ ᱮᱢᱟᱢᱟ, ᱥᱮ ᱵᱚᱸᱜᱟ ᱵᱩᱨᱩ ᱠᱚᱦᱚᱸ ᱜᱚᱲᱚ ᱠᱚ ᱮᱢᱟᱢᱟ, ᱟᱨ ᱢᱟᱹᱱᱢᱤ ᱠᱚᱦᱚᱸ ᱜᱚᱲᱚ ᱠᱚ ᱮᱢᱟᱢᱟ᱾ ᱢᱟᱹᱱᱢᱤ ᱜᱚᱲᱚ ᱠᱚ ᱮᱢᱟᱢ ᱠᱟᱱᱟ ᱢᱟᱱᱮ, ᱢᱚᱱᱮ ᱢᱮ ᱡᱮ ᱵᱚᱸᱜᱟ ᱵᱩᱨᱩ ᱜᱮ ᱜᱚᱲᱚ ᱠᱚ ᱮᱢᱟᱢ ᱠᱟᱱᱟ᱾ ᱟᱨ ᱵᱚᱸᱜᱟ ᱵᱩᱨᱩᱣᱟᱜ ᱛᱚ ᱦᱟᱨ ᱟᱞᱚᱢ ᱢᱟᱱᱟᱣᱟ᱾ ᱦᱟᱨ ᱢᱟᱱᱟᱣ ᱨᱮᱱᱟᱜ ᱡᱤᱵᱚᱱ ᱫᱚ ᱵᱟᱝ ᱠᱟᱱᱟ᱾ ᱦᱟᱨ ᱢᱟᱱᱟᱣ ᱞᱮᱠᱷᱟᱱ ᱫᱚ ᱵᱟᱝ ᱦᱩᱭᱩᱜᱼᱟ ᱢᱟᱱᱟᱣ ᱟᱢᱟᱜ ᱢᱟᱹᱱᱢᱤ ᱡᱤᱭᱚᱱ ᱨᱮ᱾ ᱡᱟᱦᱟᱸ ᱛᱤᱱᱟᱹᱜ ᱦᱟᱡᱟᱨ ᱥᱚᱢᱚᱥᱥᱟ ᱦᱤᱡᱩᱜᱼᱟ, ᱡᱤᱛᱟᱹᱣ ᱨᱮᱱᱟᱜ ᱵᱚᱱ ᱪᱮᱥᱴᱟᱭᱟ, ᱠᱤᱱᱛᱩ ᱠᱤᱪᱷᱩ ᱠᱤᱪᱷᱩ ᱚᱱᱠᱟ ᱞᱮᱠᱟᱱᱟᱜ ᱯᱚᱨᱤᱥᱛᱷᱤᱛᱤ ᱦᱤᱡᱩᱜᱼᱟ, ᱡᱟᱦᱟᱸ ᱡᱟᱭᱜᱟ ᱨᱮ ᱦᱟᱨᱟᱣ ᱜᱮ ᱦᱩᱭᱩᱜ ᱠᱟᱱᱟ ᱟᱥᱚᱞ ᱠᱷᱩᱥᱤ ᱫᱚ᱾ ᱢᱟᱱᱮ ᱥᱟᱱᱟᱢ ᱦᱚᱲ ᱡᱟᱦᱟᱸ ᱨᱮᱠᱚ ᱢᱮᱱᱟ ᱡᱮ ᱢᱟᱨᱟᱝ ᱦᱚᱲ ᱚᱱᱠᱟ ᱞᱮᱠᱟᱱᱟᱜ ᱠᱟᱛᱷᱟ ᱠᱚ ᱢᱮᱱᱫᱟ ᱡᱚᱠᱷᱚᱱ, ᱩᱱᱠᱩᱣᱟᱜ ᱠᱟᱛᱷᱟ ᱠᱚ ᱢᱟᱱᱟᱣ ᱦᱚᱸ ᱫᱚᱨᱠᱟᱨ, ᱛᱚᱠᱷᱚᱱ ᱫᱚ ᱦᱟᱨᱟᱣ ᱦᱚᱸ ᱫᱚᱨᱠᱟᱨ᱾ ᱠᱤᱱᱛᱩ ᱟᱢᱟᱜ ᱞᱟᱭᱤᱯᱷ ᱨᱮ, ᱟᱢᱟᱜ ᱥᱴᱨᱟᱜᱟᱞ ᱨᱮ, ᱟᱢᱟᱜ ᱢᱮᱦᱱᱚᱛ ᱨᱮ, ᱟᱢᱟᱜ ᱠᱩᱠᱢᱩ ᱨᱮ ᱠᱳᱱᱳ ᱫᱤᱱ ᱦᱚᱸ ᱟᱞᱚᱢ ᱦᱟᱨᱟᱣ ᱨᱮᱱᱟᱜ ᱟᱞᱚᱢ ᱪᱮᱥᱴᱟᱭᱟ ᱥᱮ ᱟᱞᱚᱢ ᱦᱟᱨᱟᱜᱼᱟ᱾ ᱟᱢᱟᱜ ᱠᱩᱠᱢᱩ ᱨᱮ ᱯᱷᱳᱠᱟᱥ ᱫᱚᱦᱚᱭ ᱢᱮ, ᱢᱤᱫ ᱫᱤᱱ ᱦᱤᱞᱳᱜ ᱴᱷᱤᱠ ᱟᱢᱮᱢ ᱯᱩᱨᱚᱱ ᱫᱟᱲᱮᱭᱟᱜ ᱜᱮᱭᱟ᱾ ᱟᱢᱟᱜ ᱢᱮᱦᱱᱚᱛ, ᱟᱢᱟᱜ ᱥᱴᱨᱟᱜᱮᱞ, ᱟᱢᱟᱜ ᱠᱚᱥᱴᱚ ᱧᱮᱞᱛᱮ ᱪᱟᱸᱫᱳ ᱵᱚᱸᱜᱟ ᱦᱚᱸ ᱢᱮᱫ ᱫᱟᱜ ᱡᱚᱨᱚᱜ ᱛᱟᱭᱟ, ᱚᱱᱠᱟ ᱞᱮᱠᱟ ᱢᱮᱦᱱᱚᱛ ᱢᱮ᱾ ᱟᱢᱟᱜ ᱠᱤᱥᱢᱟᱛ ᱨᱮ, ᱟᱢᱟᱜ ᱛᱤᱨᱮ ᱡᱩᱫᱤ ᱚᱞ ᱵᱟᱹᱱᱩᱜᱼᱟ, ᱟᱢᱟᱜ ᱠᱤᱥᱢᱟᱛ ᱨᱮ ᱡᱩᱫᱤ ᱚᱞ ᱵᱟᱹᱱᱩᱜᱼᱟ ᱡᱮ ᱟᱢ ᱫᱚᱢ ᱠᱳᱴᱤᱯᱚᱛᱤᱜᱼᱟ ᱥᱮ ᱞᱟᱠᱷᱯᱚᱛᱤᱜᱼᱟ ᱥᱮ ᱟᱢᱟᱜ ᱫᱷᱚᱱ ᱫᱚᱣᱞᱚᱛ, ᱴᱟᱠᱟ ᱯᱚᱭᱥᱟ, ᱟᱢᱟᱜ ᱧᱩᱛᱩᱢ ᱵᱟᱝ ᱦᱩᱭᱩᱜ ᱛᱟᱢᱟ, ᱚᱱᱠᱟ ᱞᱮᱠᱟ ᱡᱩᱫᱤ ᱟᱢᱟᱜ ᱠᱤᱥᱢᱟᱛ ᱨᱮ ᱢᱮᱱᱟᱜᱼᱟ, ᱟᱢᱟᱜ ᱥᱴᱨᱟᱜᱮᱞ, ᱟᱢᱟᱜ ᱢᱮᱦᱱᱚᱛ, ᱟᱢᱟᱜ ᱠᱟᱹᱢᱤ ᱨᱮᱜᱮ ᱢᱤᱫ ᱫᱤᱱ ᱦᱤᱞᱳᱜ ᱚᱱᱟ ᱠᱤᱥᱢᱟᱛ ᱥᱮ ᱚᱱᱟ ᱛᱤ ᱨᱮᱱᱟᱜ ᱨᱮᱠᱷᱟ ᱦᱚᱸ ᱯᱟᱞᱴᱟᱣ ᱠᱟᱛᱮᱫ ᱟᱢᱟᱜ ᱧᱩᱛᱩᱢ ᱦᱚᱸ ᱦᱩᱭ ᱫᱟᱲᱮᱭᱟᱜᱼᱟ᱾ ᱟᱢ ᱢᱮᱦᱱᱚᱛ ᱜᱮ ᱦᱩᱭᱩᱜ ᱠᱟᱱᱟ ᱢᱟᱨᱟᱝ ᱡᱤᱱᱤᱥ᱾ ᱢᱮᱦᱱᱚᱛ ᱢᱮ, ᱦᱟᱨ ᱴᱟᱭᱤᱢ ᱢᱮᱦᱱᱚᱛ ᱢᱮ᱾ ᱥᱩᱠ ᱫᱚ ᱟᱞᱚᱢ ᱦᱟᱛᱟᱣᱟ, ᱥᱩᱠ ᱫᱚ ᱴᱷᱤᱠ ᱥᱚᱢᱚᱭ ᱧᱮᱞ ᱠᱟᱛᱮ ᱦᱤᱡᱩᱜ ᱜᱮᱭᱟ᱾ ᱥᱟᱨᱟ ᱜᱷᱟᱹᱲᱤ ᱢᱮᱦᱱᱚᱛ ᱠᱟᱛᱮ ᱛᱟᱦᱮᱱ ᱢᱮ, ᱥᱚᱵ ᱥᱚᱢᱚᱭ ᱢᱮᱦᱱᱚᱛ ᱢᱮ᱾ ᱢᱟᱹᱱᱢᱤ ᱡᱤᱭᱚᱱ ᱨᱮ ᱥᱩᱠ ᱫᱚ ᱟᱞᱚᱢ ᱦᱟᱛᱟᱣ ᱨᱮᱱᱟᱜ ᱟᱞᱚᱢ ᱨᱤᱠᱟᱹᱭᱟ, ᱥᱚᱵ ᱥᱚᱢᱚᱭ ᱢᱮᱦᱱᱚᱛ ᱢᱮ᱾ ᱡᱟᱦᱟᱱᱟᱜ ᱵᱟᱝ ᱡᱟᱦᱟᱱᱟᱜ ᱵᱟᱝ ᱠᱚᱨᱟᱣ ᱨᱮᱜᱮ ᱪᱮᱥᱴᱟᱭ ᱢᱮ, ᱠᱤᱱᱛᱩ ᱢᱟᱨᱟᱝ ᱠᱚᱨᱛᱮ ᱜᱮᱞᱮ, ᱟᱢ ᱢᱟᱨᱟᱝᱚᱜ ᱠᱚᱨᱛᱮ ᱜᱮᱞᱮ ᱢᱟᱨᱟᱝ ᱦᱚᱲ ᱯᱷᱚᱞᱳ ᱠᱚᱢ, ᱢᱟᱨᱟᱝ ᱢᱟᱨᱟᱝ ᱦᱚᱲ ᱯᱷᱚᱞᱳ ᱠᱚᱢ᱾ ᱢᱟᱨᱟᱝ ᱦᱚᱲ ᱯᱷᱚᱞᱳ ᱢᱟᱱᱮ ᱜᱮ ᱢᱮᱱᱟᱠᱚ, ᱦᱚᱲ ᱠᱚ ᱢᱮᱱᱟ, "ᱱᱩᱭ ᱫᱚ ᱯᱟᱜᱽᱞᱟᱣ ᱠᱟᱱᱟ, ᱱᱩᱭ ᱫᱚ ᱵᱚᱠᱟ ᱜᱮᱭᱟ᱾" ᱛᱚ ᱢᱟᱨᱟᱝ ᱦᱚᱲᱮᱢ ᱯᱷᱚᱞᱳ ᱞᱮᱠᱚ ᱠᱷᱟᱱ ᱫᱚ ᱦᱚᱲ ᱟᱹᱰᱤ ᱨᱚᱠᱚᱢ ᱟᱹᱰᱤ ᱠᱤᱪᱷᱩ ᱠᱟᱛᱷᱟ ᱠᱚ ᱢᱮᱛᱟᱢᱟ, ᱠᱤᱱᱛᱩ ᱟᱢᱟᱜ ᱡᱟᱦᱟᱸ ᱢᱟᱠᱥᱟᱫ, ᱚᱱᱟ ᱫᱚ ᱯᱩᱨᱟᱹᱣ ᱛᱟᱢ᱾ ᱢᱟᱨᱟᱝ ᱦᱚᱲᱟᱜ ᱯᱷᱚᱞᱳ ᱛᱮᱜᱮ ᱟᱢᱮᱢ ᱪᱟᱞᱟᱣ ᱞᱮᱱᱠᱷᱟᱱ ᱟᱢ ᱦᱚᱸᱢ ᱢᱟᱨᱟᱝ ᱫᱟᱲᱮᱭᱟᱜᱼᱟ ᱢᱤᱫ ᱫᱤᱱ ᱦᱤᱞᱳᱜ᱾ ᱟᱨ ᱢᱟᱨᱟᱝ ᱦᱚᱲᱟᱜ ᱠᱟᱛᱷᱟ ᱛᱮ ᱡᱩᱫᱤᱢ ᱯᱷᱚᱞᱳᱜᱼᱟ, ᱡᱩᱫᱤᱢ ᱯᱷᱚᱞᱳᱭᱟ, ᱟᱢ ᱫᱚ ᱠᱤᱱᱛᱩ ᱟᱹᱰᱤ ᱠᱚᱥᱴᱚ ᱥᱮ ᱟᱹᱰᱤ ᱢᱮᱦᱱᱚᱛ ᱞᱟᱜᱟᱣ ᱟᱢᱟ᱾ ᱠᱟᱨᱚᱱ ᱫᱚ ᱦᱩᱭᱩᱜ ᱠᱟᱱᱟ, ᱢᱟᱨᱟᱝ ᱢᱟᱨᱟᱝ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱫᱚ ᱚᱥᱚᱢᱵᱷᱚᱵ ᱡᱤᱱᱤᱥ ᱠᱚ ᱥᱚᱢᱵᱷᱚᱵ ᱠᱟᱛᱮ ᱠᱚ ᱩᱫᱩᱜ ᱟᱠᱟᱫᱟ᱾ ᱚᱱᱟ ᱠᱷᱟᱹᱛᱤᱨ ᱜᱮ ᱥᱟᱱᱟᱢ ᱦᱚᱲ ᱜᱮ ᱚᱱᱟ ᱠᱚᱫᱚ ᱟᱹᱰᱤ ᱠᱚᱴᱷᱤᱱ ᱠᱚ ᱢᱚᱱᱮᱭᱟ᱾ ᱚᱱᱟ ᱠᱚᱴᱷᱤᱱ ᱠᱚ ᱢᱚᱱᱮᱭᱮᱫᱟ, ᱠᱤᱱᱛᱩ ᱟᱢ ᱴᱷᱮᱱ ᱫᱚ ᱥᱚᱦᱚᱡᱽ ᱜᱮᱭᱟ, ᱚᱱᱠᱟ ᱢᱚᱱᱮ ᱢᱮ᱾ ᱫᱩᱱᱤᱭᱟᱹ ᱫᱚ ᱦᱩᱭᱩᱜ ᱠᱟᱱᱟ, ᱥᱮ ᱫᱷᱟᱹᱨᱛᱤ ᱫᱚ, ᱢᱟᱹᱱᱢᱤ ᱡᱤᱭᱚᱱ ᱫᱚ ᱦᱩᱭᱩᱜ ᱠᱟᱱᱟ ᱵᱟᱪᱪᱟ ᱜᱤᱫᱽᱨᱟᱹᱣᱟᱜ ᱠᱷᱮᱞ ᱠᱟᱱᱟ᱾ ᱱᱚᱣᱟ ᱫᱚ ᱵᱟᱪᱪᱟ ᱜᱤᱫᱽᱨᱟᱹ ᱞᱮᱠᱟ ᱢᱟᱭᱤᱱᱰ ᱫᱚᱦᱚᱭ ᱦᱩᱭᱩᱜᱼᱟ, ᱢᱟᱨᱟᱝ ᱦᱚᱲ ᱞᱮᱠᱟ ᱢᱟᱭᱤᱱᱰ ᱫᱚᱦᱚ ᱞᱮᱠᱷᱟᱱ ᱫᱚ ᱵᱟᱝ ᱦᱩᱭᱩᱜᱼᱟ᱾ ᱡᱷᱚᱛᱚ ᱠᱤᱪᱷᱩ ᱜᱮ ᱥᱮᱬᱟᱭ ᱢᱮ, ᱡᱷᱚᱛᱚ ᱦᱚᱲ ᱴᱷᱮᱱ, ᱯᱨᱚᱛᱛᱮᱠᱴᱤ ᱦᱚᱲ ᱴᱷᱮᱱ ᱜᱮ ᱥᱮᱬᱟ ᱛᱮᱱᱟᱜ ᱢᱮᱱᱟᱜᱼᱟ᱾ ᱨᱟᱹᱜᱤ ᱦᱤᱝᱥᱟᱹ, ᱞᱳᱵᱷ ᱞᱟᱞᱚᱪ, ᱨᱟᱹᱜᱤ ᱟᱹᱲᱤᱥ ᱵᱟᱹᱜᱤ ᱠᱟᱛᱮᱫ ᱵᱟᱪᱪᱟ ᱜᱤᱫᱽᱨᱟᱹ ᱡᱮᱢᱚᱱ ᱢᱟᱭᱤᱱᱰ ᱛᱟᱦᱮᱱ ᱛᱟᱭᱟ, ᱚᱱᱠᱟ ᱞᱮᱠᱟ ᱛᱟᱦᱮᱱ ᱞᱟᱹᱠᱛᱤ ᱠᱟᱱᱟ᱾ ᱵᱟᱪᱪᱟ ᱜᱤᱫᱽᱨᱟᱹ ᱞᱮᱠᱟ ᱢᱟᱭᱤᱱᱰ ᱫᱚᱦᱚᱭ ᱛᱟᱢ, ᱡᱷᱚᱛᱚ ᱠᱤᱪᱷᱩ ᱥᱮᱬᱟ ᱢᱮ, ᱯᱨᱚᱛᱛᱮᱠᱴᱤ ᱡᱤᱱᱤᱥ, ᱡᱟᱦᱟᱸ ᱞᱮᱠᱟᱱᱟᱜ ᱜᱮ ᱥᱚᱢᱚᱥᱥᱟ ᱦᱤᱡᱩᱜ, ᱵᱟᱫᱷᱟ ᱦᱤᱡᱩᱜ, ᱟᱢ ᱴᱷᱤᱠᱮᱢ ᱥᱚᱢᱟᱫᱷᱟᱱ ᱫᱟᱲᱮᱭᱟᱜᱼᱟ᱾ ᱚᱱᱠᱟ ᱞᱮᱠᱟᱱᱟᱜ ᱫᱟᱲᱮ ᱟᱢ ᱦᱮᱡ ᱟᱢᱟ᱾ ᱯᱨᱚᱛᱛᱮᱠᱴᱤ ᱦᱚᱲ ᱴᱷᱮᱱ ᱡᱩᱫᱤ ᱥᱤᱠᱠᱷᱟᱢ ᱦᱟᱛᱟᱣᱟ, ᱟᱨ ᱵᱚᱸᱜᱟ ᱵᱩᱨᱩ ᱫᱚ ᱟᱢ ᱦᱚᱸᱠᱚ ᱜᱚᱲᱚ ᱟᱢᱟ, ᱟᱨ ᱚᱱᱠᱟ ᱞᱮᱠᱟᱱᱟᱜ ᱵᱩᱫᱽᱫᱷᱤ ᱦᱚᱸ ᱟᱢ ᱦᱮᱡ ᱟᱢᱟ᱾ ᱛᱚ ᱱᱤᱡᱮᱨᱟᱜ ᱞᱟᱭᱤᱯᱷ ᱨᱮ ᱠᱳᱱᱳ ᱫᱤᱱ ᱟᱞᱚᱢ ᱦᱟᱨᱟᱜᱼᱟ᱾ ᱱᱤᱡᱮᱨᱟᱜ ᱥᱴᱨᱟᱜᱮᱞ, ᱱᱤᱡᱮᱨᱟᱜ ᱢᱮᱦᱱᱚᱛ ᱟᱢ ᱠᱳᱱᱳ ᱫᱤᱱ ᱦᱚᱸ ᱟᱞᱚᱢ ᱦᱤᱲᱤᱧ ᱛᱟᱢᱟ᱾ ᱱᱤᱡᱮᱨᱟᱜ ᱠᱩᱠᱢᱩ ᱯᱩᱨᱚᱱ ᱨᱮᱱᱟᱜ ᱠᱷᱚᱢᱚᱛᱟ ᱫᱚᱦᱚᱭ ᱛᱟᱢ᱾ ᱠᱩᱠᱢᱩ ᱫᱚ ᱚᱱᱟ ᱫᱚ ᱵᱟᱝ ᱠᱚ ᱢᱮᱱᱟ ᱡᱟᱦᱟᱸ ᱠᱩᱠᱢᱩᱢ ᱧᱮᱞ ᱠᱮᱫᱟ ᱟᱨᱮᱢ ᱢᱤᱫ ᱧᱤᱫᱟᱹ ᱠᱩᱠᱢᱩᱢ ᱧᱮᱞ ᱠᱮᱫᱟ, ᱵᱮᱸᱜᱮᱫ ᱠᱮᱫᱟᱢ ᱥᱮᱛᱟᱜ ᱵᱮᱲᱟ ᱟᱨ ᱪᱟᱵᱟᱭᱮᱱ ᱛᱟᱢᱟ, ᱚᱱᱟ ᱫᱚ ᱠᱩᱠᱢᱩ ᱫᱚ ᱵᱟᱝ ᱠᱚ ᱞᱟᱹᱭᱟ᱾ ᱡᱟᱦᱟᱸ ᱠᱩᱠᱢᱩ ᱟᱢ ᱡᱟᱹᱯᱤᱫ ᱵᱟᱭ ᱡᱟᱹᱯᱤᱫ ᱦᱚᱪᱚ ᱟᱢᱟ, ᱥᱤᱧ ᱧᱤᱫᱟᱹᱭ ᱚᱱᱟ ᱞᱟᱹᱜᱤᱫ ᱮ ᱜᱩᱛᱩ ᱵᱟᱲᱟ ᱢᱮᱭᱟ, ᱚᱱᱟ ᱠᱚ ᱢᱮᱱᱟ ᱠᱩᱠᱢᱩ᱾ ᱡᱟᱦᱟᱸ ᱞᱟᱹᱜᱤᱫ ᱟᱢ ᱥᱤᱧ ᱧᱤᱫᱟᱹ ᱡᱟᱹᱯᱤᱫ ᱵᱟᱝ ᱦᱩᱭᱩᱜ ᱛᱟᱢᱟ, ᱠᱩᱡ ᱫᱷᱩᱠᱩᱡ ᱟᱢ, ᱦᱟᱱᱛᱮ ᱱᱟᱛᱮ ᱵᱟᱲᱟᱜ ᱟᱢ, ᱡᱟᱹᱯᱤᱫ ᱫᱚ ᱵᱟᱝ ᱦᱩᱭᱩᱜ ᱛᱟᱢᱟ, ᱡᱮ ᱛᱤᱨᱮ ᱚᱱᱟ ᱡᱤᱱᱤᱥᱴᱟ ᱛᱤᱨᱤᱧ ᱠᱚᱨᱟᱣᱟ, ᱛᱤᱨᱤᱧ ᱠᱚᱨᱟᱣᱟ, ᱛᱤᱨᱤᱧ ᱠᱚᱨᱟᱣᱟ, ᱚᱱᱟ ᱦᱩᱭᱩᱜ ᱠᱟᱱᱟ ᱡᱟᱹᱯᱤᱫ, ᱚᱱᱟ ᱦᱩᱭᱩᱜ ᱠᱟᱱᱟ ᱠᱩᱠᱢᱩ᱾ ᱛᱚ ᱚᱱᱟ ᱚᱠᱟ ᱞᱮᱠᱟ ᱠᱩᱠᱢᱩ ᱧᱮᱞ ᱦᱩᱭᱩᱜᱼᱟ, ᱚᱱᱠᱟ ᱞᱮᱠᱟ ᱡᱟᱦᱟᱸ ᱵᱟᱭ ᱡᱟᱹᱯᱤᱫ ᱦᱚᱪᱚ ᱟᱢᱟ, ᱚᱱᱠᱟ ᱞᱮᱠᱟᱱᱟᱜ ᱠᱩᱠᱢᱩ ᱧᱮᱞ ᱢᱮ᱾ ᱠᱤᱱᱛᱩ ᱠᱩᱠᱢᱩ ᱧᱮᱞ ᱠᱟᱛᱮ ᱦᱚᱸ ᱵᱟᱝ ᱦᱩᱭᱩᱜᱼᱟ, ᱚᱱᱟ ᱯᱩᱨᱚᱱ ᱨᱮᱱᱟᱜ ᱨᱤᱠᱟᱹᱭ ᱦᱩᱭᱩᱜᱼᱟ᱾ ᱟᱨ ᱥᱴᱨᱟᱜᱮᱞ ᱠᱷᱚᱱ ᱫᱚ ᱪᱮᱫ ᱦᱚᱸ ᱵᱟᱭ ᱢᱟᱨᱟᱝᱟ᱾ ᱥᱴᱨᱟᱜᱮᱞ ᱢᱮ, ᱢᱮᱦᱱᱚᱛ ᱢᱮ, ᱡᱷᱚᱛᱚ ᱠᱤᱪᱷᱩ ᱜᱮ ᱥᱚᱢᱵᱷᱚᱵ, ᱪᱮᱫ ᱦᱚᱸ ᱚᱥᱚᱢᱵᱷᱚᱵ ᱫᱚ ᱵᱟᱝ ᱠᱟᱱᱟ ᱱᱚᱣᱟ ᱫᱩᱱᱤᱭᱟᱹ ᱨᱮ᱾ ᱢᱟᱹᱱᱢᱤ ᱡᱤᱭᱚᱱ ᱨᱮ ᱪᱮᱫ ᱦᱚᱸ ᱚᱥᱚᱢᱵᱷᱚᱵ ᱫᱚ ᱵᱟᱝ ᱠᱟᱱᱟ, ᱡᱷᱚᱛᱚ ᱠᱤᱪᱷᱩ ᱜᱮ ᱥᱚᱢᱵᱷᱚᱵ᱾ ᱠᱤᱱᱛᱩ ᱟᱢᱟᱜ ᱪᱮᱥᱴᱟ ᱥᱮ ᱟᱢᱟᱜ ᱥᱴᱨᱟᱜᱮᱞ, ᱟᱢᱟᱜ ᱢᱮᱦᱱᱚᱛ, ᱟᱢᱟᱜ ᱠᱟᱹᱢᱤ ᱨᱮᱜᱮ ᱥᱟᱱᱟᱢ ᱠᱤᱪᱷᱩ ᱢᱮᱱᱟᱜᱼᱟ᱾